ᱥᱳ ᱜᱟᱛᱮ ᱠᱚ, ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱟᱹᱰᱤ ᱛᱮᱫ ᱨᱳᱢᱟᱱᱪᱚᱠ ᱥᱮᱨᱮᱧ ᱠᱟᱱᱟ, ᱡᱟᱦᱟᱸ ᱫᱚᱠᱚ ᱢᱮᱛᱟᱜᱼᱟ ᱵᱷᱮᱰᱟ ᱥᱮᱛᱟ᱾ ᱵᱷᱮᱰᱟ ᱥᱮᱛᱟ ᱜᱮ ᱟᱹᱰᱤ ᱛᱮᱫ ᱨᱳᱢᱟᱱᱪᱚᱠ ᱵᱟᱹᱲᱤᱡ ᱥᱮᱨᱮᱧ ᱠᱟᱱᱟ᱾ ᱚᱱᱟ ᱞᱟᱹᱜᱤᱫ ᱛᱮ ᱯᱞᱤᱡ ᱟᱯᱮ ᱴᱷᱮᱱ ᱨᱤᱠᱩᱭᱮᱥᱴ ᱢᱮᱱᱟᱜᱼᱟ, ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ, ᱳᱠᱮ? ᱛᱚ ᱫᱮᱞᱟ ᱞᱟᱦᱟ ᱥᱮᱫ ᱛᱷᱚᱲᱟ ᱥᱟ ᱥᱮᱨᱮᱧ ᱵᱚᱱ ᱧᱮᱞᱟ, ᱤᱥᱠᱮ ᱵᱟᱫ ᱧᱮᱞ ᱵᱚᱱ ᱱᱤᱭᱟᱹ ᱠᱚ ᱵᱷᱤᱰᱤᱭᱳ ᱪᱮᱫ ᱞᱮᱠᱟᱱᱟᱜ ᱠᱟᱱᱟ ᱟᱨ ᱪᱮᱫ ᱞᱮᱠᱟᱱᱟᱜ ᱵᱟᱝ ᱠᱟᱱᱟ, ᱳᱠᱮ? ᱢᱟᱹᱡᱷᱤ ᱠᱚᱨᱮᱱ ᱯᱟᱜᱽᱞᱟ ᱥᱮᱛᱟ ᱜᱚᱡ ᱠᱟᱛᱮ ᱠᱚ ᱜᱤᱰᱤ ᱟᱠᱟᱫᱮ᱾ ᱢᱟᱹᱡᱷᱤ ᱠᱚᱨᱮᱱ ᱯᱟᱜᱽᱞᱟ ᱥᱮᱛᱟ ᱜᱚᱡ ᱠᱟᱛᱮ ᱠᱚ ᱜᱤᱰᱤ ᱟᱠᱟᱫᱮ᱾ ᱨᱚᱜ ᱟᱥᱟᱭ ᱰᱷᱮᱬᱮ ᱰᱷᱮᱬᱮ ᱤᱨᱤᱞ ᱠᱩᱲᱤ ᱜᱮᱱᱮᱨ ᱜᱮᱱᱮᱨ᱾ ᱜᱚᱡ ᱥᱮᱛᱟ ᱧᱮᱞ ᱠᱟᱛᱮ ᱢᱤᱨᱤᱞ ᱢᱤᱨᱤᱞᱚ᱾ ᱪᱷᱤ, ᱪᱷᱤ, ᱪᱷᱤ᱾ ᱛᱚ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱨᱳᱢᱟᱱᱪᱚᱠ ᱵᱟᱹᱲᱤᱡ ᱜᱮ᱾ ᱛᱚ ᱱᱤᱭᱟᱹ ᱥᱮᱨᱮᱧ ᱨᱮᱱᱟᱜ ᱧᱩᱛᱩᱢ ᱫᱚ ᱵᱷᱮᱰᱟ ᱥᱮᱛᱟ ᱜᱮ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱛᱟᱦᱮᱸ ᱠᱟᱱᱟ, ᱩᱱᱠᱤᱱ ᱫᱚ ᱠᱟᱱᱟ ᱯᱚᱝᱠᱚᱡᱽ ᱢᱩᱨᱢᱩ ᱟᱨ ᱥᱩᱡᱟᱛᱟ ᱦᱮᱢᱵᱨᱚᱢ, ᱳᱠᱮ? ᱢᱟᱹᱡᱷᱤ ᱠᱚᱨᱮᱱ ᱯᱟᱜᱽᱞᱟ ᱥᱮᱛᱟ ᱜᱚᱡ ᱠᱟᱛᱮ ᱠᱚ ᱜᱤᱰᱤ ᱟᱠᱟᱫᱮ᱾ ᱢᱟᱹᱡᱷᱤ ᱠᱚᱨᱮᱱ ᱯᱟᱜᱽᱞᱟ ᱥᱮᱛᱟ ᱜᱚᱡ ᱠᱟᱛᱮ ᱠᱚ ᱜᱤᱰᱤ ᱟᱠᱟᱫᱮ᱾ ᱥᱳ ᱜᱟᱛᱮ ᱠᱚ, ᱱᱤᱭᱟᱹ ᱯᱚᱨᱮ ᱡᱟᱦᱟᱸᱭ ᱠᱤᱱ ᱥᱮᱨᱮᱧ ᱠᱟᱛᱮ ᱟᱵᱚᱣᱟᱜ ᱞᱩᱛᱩᱨ ᱨᱮ ᱫᱤᱞ ᱫᱤᱞ ᱫᱷᱟᱲᱠᱟᱱ ᱞᱟᱛᱟᱨ ᱠᱤᱱ ᱜᱩᱱᱜᱩᱱᱟᱹᱣ ᱦᱚᱪᱚ ᱠᱟᱱᱟ, ᱩᱱᱠᱤᱱ ᱫᱚ ᱠᱟᱱᱟ ᱠᱤᱱ ᱥᱴᱤᱯᱷᱮᱱ ᱫᱟᱫᱟ ᱟᱨ ᱠᱚᱞᱯᱚᱱᱟ ᱢᱟᱨᱟᱱᱰᱤ, ᱱᱩᱠᱤᱱ ᱢᱮᱞᱟᱣ ᱠᱟᱛᱮ ᱠᱤᱱ ᱥᱮᱨᱮᱧ ᱠᱟᱫᱟ, ᱳᱠᱮ? ᱥᱳ ᱜᱟᱛᱮ ᱠᱚ, ᱱᱤᱭᱟᱹ ᱯᱚᱨᱮ ᱡᱟᱦᱟᱸᱭ ᱞᱮᱨᱤᱠᱥ ᱮᱱᱮ ᱥᱮᱨᱮᱧ ᱚᱞᱮᱫ ᱛᱟᱵᱚᱱᱟ ᱵᱷᱮᱰᱟ ᱥᱮᱛᱟ ᱜᱮ, ᱩᱱᱤ ᱫᱚ ᱥᱮᱛᱟ ᱜᱮ ᱜᱩᱯᱤ ᱵᱟᱲᱟᱭᱮᱫ ᱠᱚ ᱛᱟᱦᱮᱱᱟ, ᱴᱷᱤᱠ ᱜᱮᱭᱟ? ᱛᱚ ᱩᱱᱤᱭᱟᱜ ᱧᱩᱛᱩᱢ ᱫᱚ ᱠᱟᱱᱟ ᱠᱚᱞᱯᱚᱱᱟ ᱢᱟᱨᱟᱱᱰᱤ ᱜᱮ᱾ ᱟᱨ ᱜᱟᱛᱮ ᱠᱚ, ᱱᱤᱭᱟᱹ ᱯᱚᱨᱮ ᱡᱟᱦᱟᱸᱭ ᱠᱚᱢᱯᱳᱡᱽ ᱠᱟᱜ ᱛᱟᱵᱚᱱᱟ, ᱩᱱᱤ ᱠᱟᱱ ᱛᱟᱵᱚᱱᱟᱭ ᱠᱚᱞᱯᱚᱱᱟ ᱢᱟᱨᱟᱱᱰᱤ ᱜᱮ, ᱳᱠᱮ? ᱨᱚᱜ ᱟᱥᱟᱭ ᱰᱷᱮᱬᱮ ᱰᱷᱮᱬᱮ ᱤᱨᱤᱞ ᱠᱩᱲᱤ ᱜᱮᱱᱮᱨ ᱜᱮᱱᱮᱨ᱾ ᱜᱚᱡ ᱥᱮᱛᱟ ᱧᱮᱞ ᱠᱟᱛᱮ ᱢᱤᱨᱤᱞ ᱢᱤᱨᱤᱞᱚ᱾ ᱪᱷᱤ, ᱪᱷᱤ᱾ ᱥᱳ ᱜᱟᱛᱮ ᱠᱚ, ᱢᱤᱭᱩᱡᱤᱠ ᱠᱟᱜ ᱛᱟᱵᱚᱱᱟᱭ ᱯᱨᱤᱛᱚᱥ ᱢᱩᱨᱢᱩ, ᱡᱟᱦᱟᱸ ᱫᱚ ᱵᱟᱱᱟᱢ ᱠᱟᱜ ᱛᱟᱵᱚᱱᱟᱭ ᱥᱮᱨᱮᱧ ᱠᱮ ᱥᱟᱛᱷ ᱥᱟᱛᱷ, ᱳᱠᱮ? ᱥᱳ ᱜᱟᱛᱮ ᱠᱚ, ᱠᱳᱨᱤᱭᱳᱜᱨᱟᱯᱷᱟᱨ ᱱᱤᱝᱠᱟᱹ ᱥᱮ ᱚᱱᱠᱟ ᱰᱟᱱᱥ ᱥᱮ ᱦᱟᱱᱠᱟ ᱱᱟᱝᱠᱟ ᱞᱟᱹᱭ ᱪᱮᱫ ᱠᱚ ᱰᱟᱱᱥ, ᱩᱱᱤ ᱫᱚ ᱠᱟᱱ ᱛᱟᱵᱚᱱᱟᱭ ᱯᱚᱝᱠᱚᱡᱽ ᱢᱩᱨᱢᱩ᱾ ᱟᱨ ᱮᱠᱫᱚᱢ ᱱᱤᱭᱟᱹ ᱠᱮᱢᱮᱨᱟ ᱠᱚ ᱫᱚ ᱵᱤᱵᱮᱠ ᱟᱨ ᱮᱰᱤᱴ ᱠᱟᱜ ᱛᱟᱵᱚᱱᱟᱭ ᱵᱤᱵᱮᱠ ᱫᱟᱫᱟ ᱜᱮ, ᱳᱠᱮ? ᱥᱳ ᱯᱨᱚᱰᱭᱩᱥᱟᱨ ᱱᱤᱭᱟᱹ ᱯᱚᱨᱮ ᱡᱚ ᱵᱷᱤ ᱯᱚᱭᱥᱟ ᱠᱷᱚᱨᱪᱟ ᱦᱮ, ᱠᱷᱚᱨᱪᱟ ᱣᱟᱞᱟ ᱦᱮ, ᱠᱷᱚᱨᱪᱟ ᱪᱩᱠᱟᱹ ᱠᱟᱜ ᱛᱟᱵᱚᱱᱟᱭ SM Marandi ᱚᱯᱷᱤᱥᱤᱭᱟᱞ ᱥᱭᱟᱢ ᱞᱟᱞ ᱢᱟᱨᱟᱱᱰᱤ᱾ ᱟᱨ ᱰᱟᱭᱨᱮᱠᱴᱚᱨ ᱠᱟᱜ ᱛᱟᱵᱚᱱᱟᱭ ᱯᱚᱝᱠᱚᱡᱽ ᱢᱩᱨᱢᱩ ᱜᱮ ᱱᱤᱭᱟᱹ ᱨᱮᱱᱟᱜ ᱡᱚ ᱥᱴᱳᱨᱤ ᱠᱨᱤᱭᱮᱴ ᱠᱟᱜ ᱛᱟᱵᱚᱱᱟ, ᱳᱠᱮ? ᱥᱳ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱟᱞᱟ ᱵᱷᱤᱰᱤᱭᱳ ᱥᱟᱵᱥᱠᱨᱟᱭᱤᱵ ᱯᱮ, ᱵᱚᱦᱩᱛ ᱟᱥᱟ ᱥᱟᱵ ᱱᱟ, ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱪᱮᱱᱮᱞ ᱨᱮᱯᱮ ᱧᱮᱞ ᱧᱟᱢᱟ, ᱳᱠᱮ? Thank you so much. ᱵᱟᱜᱟᱱ ᱨᱮᱱᱟᱝ ᱜᱩᱞᱟᱹᱵ ᱵᱟᱦᱟ ᱞᱮᱠᱟ ᱜᱟᱛᱮ ᱟᱢᱟᱜ ᱢᱩᱴᱷᱟᱹᱱ, ᱡᱷᱟᱨᱱᱟ ᱨᱮᱱᱟᱝ ᱨᱤᱲᱤᱢ ᱫᱟᱜ ᱞᱮᱠᱟ ᱜᱟᱛᱮ ᱟᱢᱟᱜ ᱞᱟᱸᱫᱟ᱾ ᱥᱟᱹᱨᱤᱜᱮ, ᱥᱟᱹᱨᱤᱜᱮ, ᱢᱟᱥᱮ ᱤᱧᱟᱹᱜ ᱢᱩᱴᱷᱟᱹᱱ ᱫᱚ ᱜᱟᱛᱮ ᱡᱚᱴᱮᱫ ᱞᱮᱜᱟᱭ ᱢᱮ᱾ ᱡᱚᱠᱷᱚᱱ ᱜᱟᱛᱮ ᱟᱢᱮᱢ ᱞᱟᱸᱫᱟᱭ ᱢᱚᱱ ᱛᱤᱧ ᱫᱚ ᱡᱤᱭᱟᱹᱲᱚᱜ ᱛᱤᱧ, ᱟᱢᱟᱜ ᱢᱩᱴᱷᱟᱹᱱ ᱧᱮᱞᱛᱮ ᱜᱟᱛᱮ ᱡᱤᱣᱤ ᱫᱚ ᱦᱟᱹᱨᱭᱟᱹᱲᱚᱜ ᱛᱤᱧ᱾ ᱤᱧ ᱫᱚ ᱩᱨᱩᱢ ᱢᱟᱨᱮ ᱜᱟᱛᱮ ᱢᱚᱱ ᱛᱟᱢ ᱟᱵᱚ ᱫᱩᱞᱟᱹᱲ ᱨᱟᱦᱟ ᱥᱟᱶ ᱜᱟᱛᱮ ᱪᱮᱯᱮᱡᱟ ᱟᱢᱟᱜ ᱥᱳ ᱯᱷᱟᱭᱱᱟᱞ ᱜᱟᱛᱮ ᱠᱚ ᱵᱷᱤᱰᱤᱭᱳ ᱯᱮ ᱧᱮᱞ ᱠᱮᱫᱟ, ᱳᱠᱮ᱾ ᱛᱚ ᱜᱟᱛᱮ ᱠᱚ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱟᱹᱱᱤᱡ ᱞᱤᱨᱤᱠᱥ ᱚᱞ ᱞᱮᱫ ᱛᱟᱵᱚᱱ ᱩᱱᱤ ᱫᱚ ST star Ranjit ᱫᱟᱫᱟ ᱜᱮ, ᱟᱹᱰᱤ ᱨᱳᱢᱟᱱᱥ ᱜᱮ, ᱳᱠᱮ᱾ ᱥᱳ ᱜᱟᱛᱮ ᱠᱚ ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟᱛᱮ ᱛᱟᱦᱮᱸ ᱠᱟᱱᱟ ᱩᱱᱠᱤᱱ ᱫᱚ ᱠᱟᱱᱟ ᱠᱤᱱ ST star Ranjit ᱫᱟ ᱟᱨ ᱢᱮᱦᱫᱤ ᱥᱤᱝ᱾ ᱟᱨ ᱜᱟᱛᱮ ᱠᱚ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱜ ᱛᱟᱵᱚᱱ ᱩᱱᱠᱤᱱ ᱫᱚ ᱠᱟᱱᱟ ᱠᱤᱱ ST star Ranjit ᱟᱨ ᱥᱚᱝᱜᱤᱛᱟ ᱫᱤ, ᱳᱠᱮ᱾ ᱱᱩᱠᱤᱱ ᱴᱨᱮᱠ ᱨᱮ ᱥᱴᱳᱨᱤ ᱡᱟᱦᱟᱸᱭ ᱠᱨᱤᱭᱮᱴ ᱞᱮᱫ ᱛᱟᱵᱚᱱ ᱩᱱᱤ ᱠᱟᱱ ᱛᱟᱵᱚᱱᱟ ST star Ranjit ᱫᱟᱫᱟ ᱜᱮ᱾ ᱟᱨ ᱜᱟᱛᱮ ᱠᱚ ᱱᱤᱭᱟᱹ ᱵᱷᱤᱰᱤᱭᱳ ᱨᱮ ᱡᱟᱦᱟᱸᱭ ᱪᱮᱫ ᱠᱚ ᱢᱮᱱᱟ ᱠᱮᱢᱮᱨᱟ ᱟᱠᱟᱫ ᱛᱟᱵᱚᱱᱟ ᱩᱱᱤ ᱠᱟᱱ ᱛᱟᱵᱚᱱᱟ ST star. ᱡᱟᱦᱟᱸᱭ ᱵᱟᱱᱟᱢ ᱵᱤᱱᱟᱹᱣ ᱠᱚᱫᱚ ᱟᱹᱰᱤ ᱵᱷᱟᱹᱜᱤ ᱨᱳᱢᱟᱱᱴᱤᱠ ᱡᱚ ᱟᱵᱚᱣᱟᱜ ᱫᱤᱞ ᱨᱮ ᱞᱩᱛᱩᱨ ᱞᱩᱛᱩᱨ ᱜᱩᱱᱜᱩᱱᱟᱹᱱ ᱪᱮᱫ ᱠᱚ ᱩᱱᱤ ᱠᱟᱱ ᱛᱟᱵᱚᱱᱟᱭ ᱥᱴᱤᱯᱷᱮᱱ ᱥᱴᱩᱰᱤᱭᱳ ᱫᱩᱢᱠᱟ ᱠᱷᱚᱱ᱾ ᱟᱨ ᱜᱟᱛᱮ ᱠᱚ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟ ᱠᱷᱚᱨᱪᱟ ᱠᱚᱛᱮ ᱠᱷᱚᱨᱪᱟ ᱚᱱᱟ ᱠᱷᱚᱨᱪᱟ ᱪᱩᱠᱟᱹᱣ ᱠᱟᱫᱟ ᱩᱱᱤ ᱠᱟᱱ ᱛᱟᱵᱚᱱᱟᱭ ST star. ᱛᱚ ᱜᱟᱛᱮ ᱠᱚ ᱡᱟᱦᱟᱸᱭ ᱮᱰᱤᱴ ᱠᱟᱫ ᱛᱟᱵᱚᱱᱟ ᱩᱱᱤ ᱫᱚ ST star Ranjit studio ᱠᱷᱚᱱ ᱜᱮ, ᱳᱠᱮ᱾ ᱛᱚ ᱜᱟᱛᱮ ᱠᱚ ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱷᱤᱰᱤᱭᱳ ᱥᱟᱵᱥᱠᱨᱟᱭᱤᱵ ᱯᱮ, ᱥᱟᱶ ᱥᱟᱶ ᱢᱮᱱᱟᱜᱼᱟ᱾ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱱᱤᱭᱟᱹ ᱪᱮᱱᱮᱞ ᱨᱮ ᱧᱮᱞ ᱧᱟᱢᱚᱜᱼᱟ, ᱳᱠᱮ᱾ Thank you so much.